ᱛᱚ ᱡᱚᱦᱟᱨ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱱᱚᱣᱟ ᱭᱩᱴᱩᱵᱽ ᱪᱮᱱᱮᱞ ᱨᱮ᱾ ᱟᱯᱮ ᱡᱚᱛᱚ ᱠᱚ ᱪᱮᱫ ᱞᱮᱠᱟ ᱢᱮᱱᱟᱜ ᱯᱮᱭᱟ? ᱩᱢᱤᱫ ᱢᱮᱱᱟᱜᱼᱟ ᱡᱚᱛᱚ ᱯᱮ ᱴᱷᱤᱠ ᱴᱷᱟᱠ ᱜᱮᱭᱟ᱾ ᱟᱨ ᱛᱤᱦᱤᱧᱟᱜ ᱵᱷᱤᱰᱤᱭᱳ ᱫᱚ ᱟᱯᱮ ᱡᱚᱛᱚ ᱦᱚᱲ ᱞᱟᱹᱜᱤᱫ ᱟᱹᱰᱤ ᱜᱮ ᱤᱢᱯᱚᱨᱴᱮᱱᱴ ᱢᱮᱱᱟᱜᱼᱟ, ᱪᱮᱫᱟᱜ ᱥᱮ ᱱᱤᱛᱚᱜ ᱠᱳᱨᱳᱱᱟ ᱡᱮ ᱦᱮᱱᱟᱜ ᱯᱷᱤᱨ ᱛᱮ ᱫᱩᱵᱟᱨᱟ ᱣᱟᱯᱟᱥ ᱦᱤᱡᱩᱜ ᱠᱟᱱᱟ, ᱢᱚᱛᱞᱚᱵ ᱠᱳᱨᱳᱱᱟ ᱯᱷᱤᱨ ᱛᱮ ᱯᱷᱮᱞᱟᱜ ᱠᱟᱱᱟ᱾ ᱧᱮᱞᱟᱵᱚᱱ 2021 ᱨᱮ ᱚᱠᱟ ᱞᱮᱠᱟᱛᱮ ᱟᱵᱚ ᱚᱱᱞᱟᱭᱤᱱ ᱯᱚᱭᱥᱟ ᱵᱚᱱ ᱠᱟᱢᱟᱣ ᱫᱟᱲᱮᱭᱟᱜᱼᱟ᱾ ᱱᱮᱛᱟᱨᱟᱜ ᱡᱩᱜᱽ ᱨᱮ ᱚᱱᱞᱟᱭᱤᱱ ᱯᱚᱭᱥᱟ ᱠᱟᱢᱟᱣ ᱟᱹᱰᱤ ᱟᱥᱟᱱ ᱢᱮᱱᱟᱜᱼᱟ, ᱢᱮᱱᱠᱷᱟᱱ ᱟᱹᱰᱤ ᱢᱩᱥᱠᱤᱞ ᱦᱚᱸ ᱦᱩᱭ ᱫᱟᱲᱮᱭᱟᱜᱼᱟ, ᱪᱮᱫᱟᱜ ᱥᱮ ᱟᱵᱚ ᱥᱟᱱᱛᱟᱲ ᱟᱹᱰᱤ ᱚᱱᱠᱟ ᱠᱚᱢ ᱦᱚᱲ ᱢᱮᱱᱟᱜ ᱠᱚᱣᱟ ᱡᱟᱦᱟᱸ ᱫᱚ ᱚᱱᱞᱟᱭᱤᱱ ᱯᱚᱭᱥᱟ ᱠᱚ ᱟᱨᱱ ᱮᱫᱟ᱾ ᱱᱤᱛᱚᱜ ᱟᱭᱢᱟ ᱚᱱᱠᱟ ᱚᱱᱞᱟᱭᱤᱱ ᱯᱚᱭᱥᱟ ᱠᱟᱹᱢᱤ ᱨᱮᱱᱟᱜ ᱯᱞᱟᱴᱯᱷᱚᱨᱢ ᱦᱮᱡ ᱪᱩᱠᱟᱹᱣ ᱠᱟᱱᱟ, ᱞᱮᱠᱤᱱ ᱟᱭᱢᱟ ᱦᱚᱲ ᱚᱱᱠᱟ ᱢᱮᱱᱟᱜ ᱠᱚᱣᱟ ᱡᱟᱦᱟᱸ ᱫᱚ ᱯᱨᱚᱯᱟᱨ ᱱᱚᱞᱮᱡᱽ ᱵᱟᱝᱛᱮ ᱵᱮᱥ ᱛᱮ ᱚᱱᱞᱟᱭᱤᱱ ᱯᱚᱭᱥᱟ ᱵᱟᱠᱚ ᱠᱟᱹᱢᱤ ᱫᱟᱲᱮᱭᱟᱜ ᱠᱟᱱᱟ᱾ ᱛᱚ ᱚᱱᱟ ᱚᱱᱞᱟᱭᱤᱱ ᱯᱚᱭᱥᱟ ᱚᱠᱟ ᱞᱮᱠᱟ ᱵᱚᱱ ᱠᱟᱹᱢᱤᱭᱟ, ᱚᱱᱟ ᱞᱟᱹᱜᱤᱫ ᱜᱮ ᱛᱤᱦᱤᱧᱟᱜ ᱴᱚᱯᱤᱠ ᱫᱚ ᱢᱮᱱᱟᱜᱼᱟ᱾ ᱛᱚ ᱫᱮᱞᱟ ᱱᱚᱣᱟ ᱵᱷᱤᱰᱤᱭᱳ ᱨᱮ᱾ ᱛᱚ ᱱᱤᱛᱚᱜ ᱱᱚᱣᱟ ᱵᱷᱤᱰᱤᱭᱳ ᱨᱤᱧ ᱞᱟᱹᱭ ᱯᱮᱭᱟ ᱠᱤ 2021 ᱨᱮ ᱚᱠᱟ ᱞᱮᱠᱟ ᱯᱚᱭᱥᱟ ᱚᱱᱞᱟᱭᱤᱱ ᱵᱚᱱ ᱟᱨᱱ ᱫᱟᱲᱮᱭᱟᱜᱼᱟ, ᱢᱚᱛᱞᱚᱵ ᱚᱱᱞᱟᱭᱤᱱ ᱯᱚᱭᱥᱟ ᱚᱠᱟ ᱞᱮᱠᱟ ᱵᱚᱱ ᱠᱟᱹᱢᱤ ᱫᱟᱲᱮᱭᱟᱜᱼᱟ᱾ ᱟᱯᱮ ᱡᱚᱛᱚ ᱯᱮ ᱵᱟᱲᱟᱭ ᱜᱮᱭᱟ ᱠᱳᱨᱳᱱᱟ ᱯᱷᱤᱨ ᱛᱮ ᱦᱮᱡ ᱪᱩᱠᱟᱹᱣ ᱠᱟᱱᱟ ᱫᱚᱵᱟᱨᱟ, ᱟᱨ ᱱᱚᱝᱠᱟ ᱫᱚ ᱞᱚᱠᱰᱟᱣᱩᱱ ᱯᱩᱨᱟᱹ ᱫᱮᱥ ᱦᱩᱭᱩᱜᱼᱟ ᱯᱷᱤᱨ ᱛᱮ, ᱚᱱᱠᱟ ᱥᱚᱢᱵᱷᱟᱵᱚᱱᱟ ᱢᱮᱱᱟᱜᱼᱟ᱾ ᱟᱜᱟᱨ ᱞᱚᱠᱰᱟᱣᱩᱱ ᱦᱩᱭᱱᱟ ᱢᱮᱱᱠᱷᱟᱱ ᱫᱚ ᱟᱵᱚ ᱴᱷᱮᱡ ᱢᱟᱱᱤ ᱨᱮᱱᱟᱜ ᱟᱨᱱᱤᱝ ᱨᱮᱱᱟᱜ ᱡᱚ ᱥᱳᱨᱥ ᱦᱩᱭᱩᱜ ᱠᱟᱱᱟ ᱥᱮ, ᱚᱱᱟ ᱮᱠᱫᱚᱢ ᱪᱟᱵᱟ ᱩᱛᱟᱹᱨᱚᱜ ᱠᱟᱱᱟ᱾ ᱛᱚ ᱥᱟᱱᱟᱢ ᱠᱷᱚᱡ ᱚᱱᱟ ᱧᱮᱞ ᱠᱟᱛᱮ ᱜᱮ ᱟᱵᱚ ᱵᱚᱱ ᱢᱤᱫᱴᱮᱡ ᱯᱞᱟᱱᱤᱝ ᱵᱚᱱ ᱵᱮᱱᱟᱣ ᱫᱟᱲᱮᱭᱟᱜᱼᱟ ᱠᱤ ᱟᱵᱚ 2021 ᱨᱮ ᱟᱜᱟᱨ ᱡᱟᱦᱟᱸ ᱞᱮᱠᱟ ᱚᱱᱠᱟ ᱯᱷᱤᱨ ᱛᱮ ᱞᱚᱠᱰᱟᱣᱩᱱ ᱞᱟᱜᱟᱣᱱᱟ ᱢᱮᱱᱠᱷᱟᱱ ᱫᱚ ᱚᱠᱟ ᱞᱮᱠᱟ ᱯᱚᱭᱥᱟ ᱵᱚᱱ ᱟᱨᱱ ᱫᱟᱲᱮᱭᱟᱜᱼᱟ᱾ ᱟᱨ ᱡᱮᱥᱮ ᱟᱯᱮ ᱛᱷᱟᱢᱵᱱᱮᱞ ᱨᱮᱯᱮ ᱧᱮᱞ ᱪᱩᱠᱟᱹᱣ ᱠᱮᱫᱟ ᱠᱤ ᱢᱟᱹᱦᱱᱟᱹ ᱨᱮᱭᱟᱜ ᱞᱟᱠᱷᱚ ᱨᱩᱯᱤᱭᱟ ᱚᱠᱟ ᱞᱮᱠᱟ ᱯᱮ ᱟᱨᱱ ᱫᱟᱲᱮᱭᱟᱜᱼᱟ, ᱱᱚᱣᱟ ᱵᱟᱨᱮᱛᱮ ᱱᱚᱣᱟ ᱵᱷᱤᱰᱤᱭᱳ ᱨᱮᱜᱮᱧ ᱠᱟᱛᱷᱟᱭᱟ᱾ ᱧᱮᱞ ᱯᱮ, ᱱᱤᱛᱚᱜ ᱟᱜᱟᱨ ᱚᱱᱞᱟᱭᱤᱱ ᱟᱨᱱᱤᱝ ᱨᱮᱭᱟᱜ ᱵᱚᱱ ᱠᱟᱛᱷᱟᱭ ᱠᱷᱟᱡ ᱫᱚ ᱭᱩᱴᱩᱵᱽ ᱢᱤᱫᱴᱟᱝ ᱚᱱᱠᱟ ᱵᱮᱥᱴ ᱯᱞᱟᱴᱯᱷᱚᱨᱢ ᱠᱟᱱᱟ, ᱡᱟᱦᱟᱸ ᱠᱷᱚᱱ ᱟᱯᱮ ᱞᱟᱠᱷᱚ ᱞᱟᱠᱷᱚ ᱢᱟᱱᱛᱷᱞᱤ ᱨᱮᱭᱟᱜ ᱯᱮ ᱟᱨᱱ ᱫᱟᱲᱮᱭᱟᱜᱼᱟ᱾ ᱧᱮᱞ ᱯᱮ, ᱥᱟᱱᱟᱢ ᱦᱚᱲ ᱱᱚᱣᱟ ᱫᱩᱱᱤᱭᱟᱹ ᱨᱮ ᱡᱟᱦᱟᱸ ᱛᱤᱱᱟᱹᱜ ᱦᱚᱲ ᱜᱮ ᱪᱟᱸᱫᱳᱭ ᱠᱩᱞ ᱠᱟᱜ ᱵᱚᱱᱟ, ᱡᱟᱦᱟᱱᱟᱜ ᱵᱟᱝ ᱡᱟᱦᱟᱱᱟᱜ ᱴᱮᱞᱮᱱᱴ ᱞᱮᱠᱟᱛᱮ ᱠᱩᱞ ᱠᱟᱜ ᱵᱚᱱᱟ᱾ ᱭᱩᱴᱩᱵᱽ ᱨᱮ ᱱᱤᱛᱚᱜ ᱟᱯᱮᱭᱟᱜ ᱴᱮᱞᱮᱱᱴ ᱩᱫᱩᱜ ᱠᱟᱛᱮ ᱟᱯᱮ ᱴᱷᱮᱡ, ᱦᱟᱨ ᱦᱚᱲ ᱴᱷᱮᱡ ᱢᱤᱫᱴᱮᱡ ᱵᱟᱝ ᱢᱤᱫᱴᱮᱡ ᱴᱮᱞᱮᱱᱴ ᱛᱟᱦᱮᱱ ᱠᱟᱱᱟ, ᱪᱟᱦᱮ ᱡᱟᱦᱟᱸ ᱞᱮᱠᱟᱱᱟᱜ ᱴᱮᱞᱮᱱᱴ ᱜᱮ ᱛᱟᱦᱮᱱ, ᱵᱟᱴ ᱛᱟᱦᱮᱱ ᱠᱟᱱᱟ᱾ ᱟᱨ ᱭᱩᱴᱩᱵᱽ ᱨᱮ ᱚᱱᱟ ᱨᱮᱭᱟᱜ ᱜᱮ ᱡᱚᱨᱩᱨᱚᱛ ᱢᱮᱱᱟᱜᱼᱟ ᱠᱤ ᱟᱢᱟᱜ ᱡᱮ ᱟᱢ ᱴᱷᱮᱡ ᱴᱮᱞᱮᱱᱴ ᱢᱮᱱᱟᱜᱼᱟ, ᱚᱱᱟ ᱴᱮᱞᱮᱱᱴ ᱩᱫᱩᱜ ᱠᱟᱛᱮ ᱟᱢ ᱮᱰᱥᱮᱱᱥ ᱠᱮ ᱢᱟᱫᱷᱭᱚᱢ ᱛᱮ ᱢᱟᱹᱦᱱᱟᱹ ᱨᱮᱭᱟᱜ ᱞᱟᱠᱷᱚ ᱨᱩᱯᱤᱭᱟᱢ ᱠᱟᱢᱟᱣ ᱫᱟᱲᱮᱭᱟᱜᱼᱟ᱾ ᱱᱚᱝᱠᱟ ᱚᱯᱥᱚᱱ ᱱᱚᱰᱮ ᱢᱮᱱᱟᱜᱼᱟ᱾ ᱞᱮᱠᱤᱱ ᱟᱭᱢᱟ ᱦᱚᱲ ᱱᱚᱝᱠᱟ ᱵᱟᱠᱚ ᱵᱟᱲᱟᱭᱟ ᱠᱤ ᱚᱱᱟ ᱨᱮ SEO ᱪᱮᱫ ᱠᱟᱱᱟ, ᱵᱷᱤᱰᱤᱭᱳ ᱚᱠᱟ ᱞᱮᱠᱟ ᱵᱮᱱᱟᱜᱼᱟ, ᱵᱷᱤᱰᱤᱭᱳ ᱮᱰᱤᱴ ᱚᱠᱟ ᱞᱮᱠᱟ ᱦᱩᱭᱩᱜᱼᱟ, ᱛᱷᱟᱢᱵᱱᱮᱞ ᱚᱠᱟ ᱞᱮᱠᱟ ᱵᱮᱱᱟᱜᱼᱟ, ᱱᱚᱣᱟ ᱵᱟᱨᱮᱛᱮ ᱪᱮᱫ ᱦᱚᱸ ᱱᱚᱞᱮᱡᱽ ᱵᱟᱹᱱᱩᱜ ᱛᱟᱠᱚᱣᱟ᱾ ᱚᱱᱟ ᱣᱟᱡᱟ ᱛᱮᱜᱮ ᱱᱤᱛᱚᱜ ᱯᱚᱭᱥᱟ ᱵᱟᱝᱠᱚ ᱠᱟᱹᱢᱤ ᱫᱟᱲᱮᱭᱟᱜ ᱠᱟᱱᱟ᱾ ᱛᱚ ᱤᱧᱟᱹᱜ ᱡᱟᱦᱟᱸ ᱪᱮᱱᱮᱞ ᱢᱮᱱᱟᱜᱼᱟ, ᱱᱚᱣᱟ ᱪᱮᱱᱮᱞ ᱨᱮ ᱟᱯᱮ ᱚᱠᱟ ᱞᱮᱠᱟ ᱵᱷᱤᱰᱤᱭᱳ ᱯᱮ ᱵᱮᱱᱟᱣᱟ, ᱚᱠᱟ ᱞᱮᱠᱟ ᱛᱷᱟᱢᱵᱱᱮᱞ ᱯᱮ ᱵᱮᱱᱟᱣᱟ, ᱚᱠᱟ ᱞᱮᱠᱟ ᱪᱮᱱᱮᱞ ᱯᱮ ᱵᱮᱱᱟᱣᱟ᱾ ᱦᱟᱞᱟᱸᱠᱤ ᱪᱮᱱᱮᱞ ᱵᱮᱱᱟᱣ ᱵᱚᱦᱩᱛ ᱟᱥᱟᱱ ᱪᱤᱡᱽ ᱠᱟᱱᱟ, ᱟᱨ ᱟᱭᱢᱟ ᱦᱤᱱᱫᱤ ᱠᱚᱨᱮ ᱱᱚᱝᱠᱟᱱᱟᱜ ᱵᱷᱤᱰᱤᱭᱳ ᱯᱮ ᱧᱟᱢ ᱫᱟᱲᱮᱭᱟᱜᱼᱟ, ᱢᱮᱱᱠᱷᱟᱱ ᱤᱧ ᱥᱟᱱᱛᱟᱲᱤ ᱛᱮᱦᱚᱸ ᱢᱤᱫᱴᱮᱡ, ᱥᱟᱱᱛᱟᱲ ᱵᱷᱟᱥᱟ ᱛᱮᱦᱚᱸ ᱢᱤᱫᱴᱮᱡ ᱵᱷᱤᱰᱤᱭᱳ ᱵᱮᱱᱟᱣ ᱤᱧ ᱢᱮᱱ ᱠᱟᱜᱼᱟ, ᱢᱤᱫᱴᱮᱡ ᱴᱮᱠ ᱪᱮᱱᱮᱞ ᱵᱮᱱᱟᱣ ᱤᱧ ᱢᱮᱱ ᱠᱟᱜᱼᱟ, ᱡᱟᱦᱟᱸ ᱣᱟᱡᱟ ᱛᱮ ᱟᱯᱮ ᱡᱚᱛᱚ ᱪᱤᱡᱽ ᱱᱚᱣᱟ ᱨᱮ ᱯᱩᱨᱟᱹ ᱭᱩᱴᱩᱵᱽ ᱨᱮᱱᱟᱜ ᱵᱮᱥᱤᱠ ᱞᱮᱵᱮᱞ ᱠᱷᱚᱱ ᱞᱟᱹᱭ ᱠᱟᱛᱮ ᱯᱩᱨᱟᱹ ᱮᱰᱵᱷᱟᱱᱥ ᱞᱮᱵᱮᱞ ᱛᱟᱠ ᱠᱳᱨᱥ ᱤᱧ ᱞᱟᱹᱭ ᱯᱮᱭᱟ ᱠᱤ ᱚᱠᱟ ᱞᱮᱠᱟᱛᱮ ᱭᱩᱴᱩᱵᱽ ᱠᱷᱚᱱ ᱪᱮᱱᱮᱞ ᱵᱚᱱ ᱵᱮᱱᱟᱣᱟ, ᱭᱩᱴᱩᱵᱽ ᱨᱮ ᱚᱠᱟ ᱞᱮᱠᱟ ᱵᱷᱤᱰᱤᱭᱳ ᱵᱚᱱ ᱰᱟᱞᱟᱣᱟ, ᱚᱠᱟ ᱞᱮᱠᱟᱱᱟᱜ ᱠᱚᱱᱴᱮᱱᱴ ᱵᱚᱱ ᱰᱟᱞᱟᱣᱟ, ᱚᱠᱟ ᱠᱷᱚᱡ ᱵᱚᱱ ᱟᱯᱞᱳᱰᱟ, ᱟᱯᱞᱳᱰ ᱨᱮᱭᱟᱜ ᱥᱟᱹᱦᱤ ᱛᱟᱹᱨᱤᱠᱟ ᱪᱮᱫ ᱠᱟᱱᱟ, ᱭᱟ ᱤᱭᱩᱴᱩᱵᱽ ᱠᱷᱚᱡ ᱯᱚᱭᱥᱟ ᱚᱠᱟ ᱞᱮᱠᱟ ᱵᱚᱱ ᱠᱟᱹᱢᱤ ᱫᱟᱲᱮᱭᱟᱜᱼᱟ, ᱮᱰᱥᱮᱱᱥ ᱚᱠᱟ ᱞᱮᱠᱟ ᱵᱚᱱ ᱵᱮᱱᱟᱣᱟ, ᱢᱚᱛᱞᱚᱵ ᱤᱭᱩᱴᱩᱵᱽ ᱨᱮᱱᱟᱜ A to Z course ᱱᱚᱣᱟ ᱪᱮᱱᱮᱞ ᱨᱮ ᱟᱯᱮ ᱧᱮᱞᱟᱯᱮ, ᱴᱷᱤᱠ ᱥᱮ? ᱛᱚ ᱚᱱᱟᱛᱮ ᱟᱯᱮ ᱡᱚᱛᱚ ᱴᱷᱮᱱ ᱱᱮᱦᱚᱨ ᱢᱮᱱᱟᱜᱼᱟ, ᱱᱩᱭ ᱵᱚᱭᱦᱟ ᱟᱯᱮ ᱨᱮᱱ ᱥᱟᱯᱳᱨᱴ ᱮᱯᱮ, ᱟᱨ ᱥᱟᱯᱳᱨᱴ ᱠᱟᱛᱮ ᱵᱟᱫᱽ ᱨᱮ ᱱᱚᱣᱟ ᱪᱮᱱᱮᱞ ᱨᱮ ᱡᱟᱦᱟᱸ ᱛᱤᱱᱟᱹᱜ ᱠᱚᱱᱴᱮᱱᱴ ᱤᱧ ᱮᱢᱟ ᱯᱮᱭᱟ, ᱥᱟᱱᱟᱢ ᱜᱮ ᱟᱯᱮ ᱞᱟᱹᱜᱤᱫ ᱵᱷᱮᱞᱩᱭᱮᱵᱚᱞ ᱠᱚᱱᱴᱮᱱᱴ ᱛᱟᱦᱮᱱᱟ᱾ ᱢᱮᱱ ᱜᱟᱱᱚᱜᱼᱟ ᱠᱤ ᱱᱚᱣᱟ ᱪᱮᱱᱮᱞ ᱨᱮ ᱡᱟᱦᱟᱸ ᱛᱤᱱᱟᱹᱜ ᱵᱷᱤᱰᱤᱭᱳ ᱰᱟᱞᱟᱜᱼᱟ, ᱡᱚᱛᱚ ᱠᱮ ᱡᱚᱛᱚ ᱟᱯᱮ ᱦᱤᱛ ᱨᱮᱜᱮ ᱛᱟᱦᱮᱱᱟ᱾ ᱥᱟᱱᱟᱢ ᱠᱷᱚᱱ ᱞᱟᱦᱟ ᱨᱮᱵᱚᱱ ᱥᱴᱟᱨᱴᱤᱝ ᱨᱮᱵᱚᱱ ᱪᱮᱫᱟ᱾ ᱧᱮᱞ ᱯᱮ, ᱱᱤᱛᱚᱜ ᱤᱭᱩᱴᱩᱵᱽ ᱨᱮ ᱮᱭᱥᱟ ᱵᱟᱛ ᱫᱚ ᱵᱟᱝ ᱠᱟᱱᱟ, ᱱᱟᱭᱟ ᱪᱤᱡᱽ ᱠᱟᱱᱟ᱾ ᱱᱤᱛᱚᱜ ᱥᱟᱱᱛᱷᱟᱞᱤ ᱨᱮ ᱚᱱᱠᱟ ᱤᱭᱩᱴᱩᱵᱽ ᱪᱮᱱᱮᱞ ᱵᱮᱱᱟᱣ ᱪᱩᱠᱟᱹᱣ ᱠᱟᱱᱟ, ᱡᱟᱦᱟᱸᱛᱮ ᱚᱱᱟ ᱪᱮᱱᱮᱞ ᱠᱷᱚᱱ ᱞᱟᱠᱷᱚ ᱞᱟᱠᱷᱚ ᱯᱚᱭᱥᱟ ᱠᱚ ᱟᱨᱱ ᱫᱟ, ᱴᱷᱤᱠ ᱥᱮ? ᱛᱚ ᱵᱚᱦᱩᱛ ᱮᱥᱟ ᱥᱟᱱᱛᱷᱟᱞᱤ ᱪᱮᱱᱮᱞ ᱯᱮ ᱧᱮᱞ ᱫᱟᱲᱮᱭᱟᱜᱼᱟ, ᱵᱤᱜᱮᱥᱴ ᱪᱮᱱᱮᱞ ᱤᱱ ᱥᱟᱱᱛᱷᱟᱞᱤ ᱟᱯᱮ ᱤᱭᱩᱴᱩᱵᱽ ᱨᱮᱯᱮ ᱥᱟᱨᱪ ᱠᱟᱛᱮ ᱯᱮ ᱧᱮᱞ ᱫᱟᱲᱮᱭᱟᱜᱼᱟ ᱠᱤ ᱚᱠᱟᱴᱟᱜ ᱵᱤᱜᱮᱥᱴ ᱪᱮᱱᱮᱞ ᱠᱟᱱᱟ᱾ ᱪᱟᱦᱮ ᱢᱤᱭᱩᱡᱤᱠ ᱨᱮᱱᱟᱜ ᱦᱩᱭᱱᱟ, ᱨᱳᱥᱴᱤᱝ ᱨᱮᱱᱟᱜ ᱦᱩᱭᱱᱟ, ᱵᱞᱚᱜ ᱨᱮᱱᱟᱜ ᱦᱩᱭᱱᱟ, ᱵᱚᱦᱩᱛ ᱥᱟᱨᱟ ᱪᱮᱱᱮᱞ ᱵᱮᱱᱟᱣ ᱪᱩᱠᱟᱹᱣ ᱠᱟᱱᱟ᱾ ᱛᱚ ᱤᱧ ᱢᱮᱛᱟᱜ ᱯᱮᱭᱟ, ᱡᱟᱦᱟᱸᱴᱟᱜ ᱯᱷᱤᱞᱰ ᱨᱮᱜᱮ ᱟᱯᱮ ᱮᱠᱥᱯᱟᱨᱴ ᱢᱮᱱᱟᱜ ᱯᱮᱭᱟ, ᱡᱟᱦᱟᱸᱴᱟᱜ ᱯᱷᱤᱞᱰ ᱨᱮᱜᱮ ᱛᱷᱚᱲᱟ ᱵᱚᱦᱩᱛ ᱤᱱᱴᱟᱨᱮᱥᱴᱮᱰ ᱢᱮᱱᱟᱜ ᱯᱮᱭᱟ, ᱚᱱᱟ ᱯᱷᱤᱞᱰ ᱠᱷᱚᱱ ᱨᱤᱞᱮᱴᱮᱰ ᱜᱮ ᱵᱷᱤᱰᱤᱭᱳ ᱵᱚᱱ ᱵᱮᱱᱟᱣᱟ᱾ ᱡᱟᱹᱨᱩᱨᱤ ᱵᱟᱹᱱᱩᱜᱼᱟ ᱠᱤ ᱢᱚᱛᱞᱚᱵ ᱤᱧ ᱴᱤᱪᱤᱝ ᱨᱮᱭᱟᱜ ᱵᱷᱤᱰᱤᱭᱳ ᱵᱮᱱᱟᱣ ᱫᱚ ᱛᱚ ᱟᱯᱮ ᱴᱤᱪᱤᱝ ᱨᱮᱭᱟᱜ ᱵᱷᱤᱰᱤᱭᱳ ᱯᱮ ᱵᱮᱱᱟᱣᱟ, ᱤᱧ ᱴᱮᱠ ᱨᱮᱭᱟᱜ ᱵᱷᱤᱰᱤᱭᱳ ᱵᱮᱱᱟᱣ ᱫᱚ ᱟᱯᱮ ᱴᱮᱠ ᱨᱮᱭᱟᱜ ᱵᱷᱤᱰᱤᱭᱳ ᱵᱮᱱᱟᱣ, ᱡᱟᱹᱨᱩᱨᱤ ᱵᱟᱹᱱᱩᱜᱼᱟ᱾ ᱦᱟᱨ ᱦᱚᱲ ᱴᱷᱮᱱ ᱢᱤᱫᱴᱮᱡ ᱵᱟᱝ ᱢᱤᱫᱴᱮᱡ ᱴᱮᱞᱮᱱᱴ ᱛᱟᱦᱮᱱ ᱠᱟᱱᱟ, ᱟᱨ ᱚᱱᱟ ᱴᱮᱞᱮᱱᱴ ᱵᱚᱱ ᱩᱯᱨᱩᱢ ᱢᱟ, ᱟᱨ ᱚᱱᱟ ᱴᱮᱞᱮᱱᱴ ᱠᱮ ᱢᱟᱫᱷᱭᱚᱢ ᱛᱮᱜᱮ ᱟᱵᱚ ᱵᱷᱤᱰᱤᱭᱳ ᱵᱚᱱ ᱵᱮᱱᱟᱣ ᱫᱟᱲᱮᱭᱟᱜᱼᱟ ᱟᱨ ᱤᱭᱩᱴᱩᱵᱽ ᱨᱮᱵᱚᱱ ᱟᱲᱟᱜ ᱢᱟ, ᱡᱟᱦᱟᱸ ᱠᱷᱚᱱ ᱮᱰᱥᱮᱱᱥ ᱠᱮ ᱢᱟᱫᱷᱭᱚᱢ ᱛᱮ ᱟᱵᱚ ᱞᱟᱠᱷᱚ ᱞᱟᱠᱷᱚ ᱯᱚᱭᱥᱟ ᱵᱚᱱ ᱟᱨᱱ ᱫᱟᱲᱮᱭᱟᱜᱼᱟ᱾ ᱛᱚ ᱛᱤᱦᱤᱧᱟᱜ ᱵᱷᱤᱰᱤᱭᱳ ᱨᱮ ᱥᱟᱱᱟᱢ ᱠᱷᱚᱱ ᱞᱟᱦᱟ ᱨᱤᱧ ᱞᱟᱹᱭ ᱯᱮᱭᱟ ᱠᱤ ᱤᱭᱩᱴᱩᱵᱽ ᱨᱮ ᱪᱮᱱᱮᱞ ᱵᱮᱱᱟᱣ ᱫᱚ 2 ᱢᱤᱱᱤᱴ ᱨᱮᱭᱟᱜ ᱠᱟᱢ ᱠᱟᱱᱟ, ᱵᱚᱦᱩᱛ ᱟᱥᱟᱱ ᱠᱟᱢ ᱢᱮᱱᱟᱜᱼᱟ᱾ ᱥᱚᱵᱥᱮ ᱯᱮᱦᱞᱟ ᱪᱤᱡᱽ, ᱤᱭᱩᱴᱩᱵᱽ ᱨᱮ ᱪᱮᱱᱮᱞ ᱵᱮᱱᱟᱣ ᱞᱟᱹᱜᱤᱫ ᱢᱤᱫᱴᱮᱡ ᱡᱤᱢᱮᱞ ᱟᱭᱰᱤ ᱟᱵᱚ ᱴᱷᱮᱱ ᱛᱟᱦᱮᱱ ᱫᱚᱨᱠᱟᱨ, ᱤᱢᱮᱞ ᱟᱭᱰᱤ ᱛᱟᱦᱮᱱ ᱫᱚᱨᱠᱟᱨ, ᱛᱟᱵ ᱜᱮ ᱟᱵᱚ ᱤᱭᱩᱴᱩᱵᱽ ᱨᱮ ᱢᱤᱫᱴᱮᱡ ᱪᱮᱱᱮᱞ ᱵᱚᱱ ᱠᱨᱤᱭᱮᱥᱚᱱ ᱫᱟᱲᱮᱭᱟᱜᱼᱟ, ᱡᱟᱦᱟᱸ ᱛᱮᱫᱚ ᱟᱵᱚ ᱩᱥᱠᱮ ᱵᱟᱫ ᱪᱮᱱᱮᱞ ᱨᱮ ᱟᱭᱢᱟ ᱠᱩᱪ ᱮᱰᱤᱴ ᱦᱩᱭᱩᱜ ᱠᱟᱱᱟ᱾ ᱛᱚ ᱡᱚᱛᱚ ᱢᱤᱢᱤᱫ ᱜᱚᱴᱮᱡ ᱠᱟᱛᱮ ᱮᱰᱤᱴᱤᱝ ᱞᱟᱹᱭ ᱯᱮᱭᱟ ᱠᱤ ᱪᱮᱱᱮᱞ ᱨᱮ ᱚᱠᱟ ᱞᱮᱠᱟ ᱪᱮᱱᱮᱞ ᱵᱮᱱᱟᱨ ᱵᱚᱱ ᱰᱟᱞᱟᱣᱟ, ᱪᱮᱱᱮᱞ ᱨᱮ ᱞᱳᱜᱳ ᱚᱠᱟ ᱞᱮᱠᱟ ᱵᱚᱱ ᱵᱮᱱᱟᱣᱟ, ᱞᱳᱜᱳ ᱚᱠᱟ ᱞᱮᱠᱟ ᱵᱚᱱ ᱰᱟᱞᱟᱣᱟ, ᱟᱭᱢᱟ ᱛᱤᱱᱟᱹᱜ ᱜᱮ ᱱᱚᱣᱟ ᱤᱭᱩᱴᱩᱵᱽ ᱠᱷᱚᱱ ᱨᱤᱞᱮᱴᱮᱰ ᱡᱟᱱᱠᱟᱨᱤ ᱢᱮᱱᱟᱜᱼᱟ ᱥᱮ, ᱢᱟᱭ ᱥᱟᱯᱳᱨᱴ ᱤᱭᱩᱴᱩᱵᱽ ᱪᱮᱱᱮᱞ ᱟᱯᱮ ᱞᱟᱹᱜᱤᱫ ᱦᱟᱢᱮᱥᱟ ᱱᱚᱝᱠᱟ ᱜᱮ ᱵᱷᱤᱰᱤᱭᱳ ᱟᱹᱜᱩ ᱛᱮᱜᱮ ᱛᱟᱦᱮᱱᱟᱭ᱾ ᱵᱟᱥ ᱟᱯᱮ ᱴᱷᱮᱡ ᱠᱷᱚᱱ ᱱᱮᱦᱚᱨ ᱢᱮᱱᱟᱜᱼᱟ ᱠᱤ ᱱᱚᱣᱟ ᱪᱮᱱᱮᱞ ᱥᱟᱵᱥᱠᱨᱟᱭᱤᱵ ᱯᱮ ᱟᱨ ᱱᱩᱭ ᱵᱚᱭᱦᱟ ᱟᱯᱮ ᱨᱮᱱ ᱥᱟᱯᱳᱨᱴ ᱮᱯᱮ, ᱟᱨ ᱤᱭᱩᱴᱩᱵᱽ ᱠᱷᱚᱱ ᱨᱤᱞᱮᱴᱮᱰ ᱡᱟᱦᱟᱸ ᱛᱤᱱᱟᱹᱜ ᱜᱮ ᱡᱟᱱᱠᱟᱨᱤ ᱢᱮᱱᱟᱜᱼᱟ ᱡᱚᱛᱚ ᱟᱯᱮ ᱥᱟᱢᱟᱝ ᱨᱮ ᱱᱚᱝᱠᱟ ᱟᱹᱜᱩ ᱛᱮᱜᱮᱧ ᱛᱟᱦᱮᱱᱟ᱾